ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱟᱨ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱱᱚᱣᱟ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ᱾ ᱟᱨ ᱛᱮᱦᱮᱧ ᱫᱚ ᱡᱚᱛᱚ ᱦᱚᱲ ᱜᱮ ᱦᱟᱸᱜ ᱯᱩᱨᱟᱹ ᱯᱷᱩᱨᱛᱤ ᱨᱮ ᱢᱮᱱᱟᱜ ᱠᱟᱜ ᱞᱮᱭᱟ᱾ ᱵᱤᱴᱤ ᱦᱚᱸᱭ ᱞᱟᱸᱫᱟᱭᱮᱜᱼᱟ, ᱵᱟᱹᱵᱩ ᱦᱚᱸᱭ ᱯᱷᱩᱨᱛᱤ ᱜᱮᱭᱟ᱾ ᱩᱱᱤ ᱞᱟᱛᱟᱨ ᱥᱮᱫ ᱨᱮ ᱪᱮᱫ ᱠᱚᱛᱮ ᱨᱮ ᱩᱭᱩᱝ ᱵᱟᱲᱟᱭᱮᱜᱼᱟ, ᱞᱟᱹᱭ ᱠᱮᱫ ᱠᱷᱟᱱ ᱞᱮ ᱟᱡᱟᱜ ᱧᱩᱛᱩᱢ ᱥᱟᱢᱱᱟ ᱛᱮ ᱠᱚᱭᱚᱜ ᱠᱮᱫ᱾ ᱯᱩᱨᱟᱹ ᱰᱟᱭᱨᱮᱠᱴ ᱠᱚ ᱠᱚᱭᱚᱜ ᱩᱛᱟᱹᱨ ᱠᱟᱜᱼᱟᱭ᱾ ᱴᱷᱤᱠᱟᱹ ᱫᱟᱲᱮᱭᱟᱜ ᱠᱟᱱᱟ, ᱤᱧ ᱦᱚᱸᱠᱚ ᱢᱮᱥᱟ ᱠᱟᱹᱫᱤᱧᱟ᱾ ᱚᱠᱟ ᱞᱮᱠᱟᱭ ᱠᱚᱭᱚᱜ ᱠᱟᱜᱼᱟ, ᱵᱟᱯᱟ ᱨᱮ᱾ ᱪᱮᱫ, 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 ᱪᱟᱯ ᱠᱟᱛᱮᱢ ᱠᱚᱭᱚᱜ ᱠᱟᱜᱼᱟ? ᱥᱚᱱᱰᱮ ᱛᱟᱞᱟᱭ ᱯᱟᱲᱦᱟᱣ ᱞᱟᱜᱟᱜ ᱫᱚ᱾ ᱚᱱᱟ ᱠᱷᱟᱹᱛᱤᱨ᱾ ᱚᱠᱚᱭ ᱠᱚ ᱠᱚᱢᱮᱱᱴ ᱠᱟᱣᱫᱤᱧᱟ, ᱥᱟᱨᱦᱟᱣ ᱪᱟᱞ ᱟᱠᱚᱣᱟ᱾ ᱥᱟᱨᱦᱟᱣ ᱪᱟᱞ ᱟᱠᱚᱣᱟ, ᱪᱟᱯ ᱠᱟᱛᱮ ᱠᱚᱭᱚᱜ ᱠᱟᱜᱼᱟ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱵᱚᱱ ᱯᱟᱲᱦᱟᱣ ᱵᱟᱲᱟ ᱞᱮᱜᱮ᱾ ᱢᱤᱫᱴᱟᱝ ᱵᱷᱤᱰᱤᱭᱳ ᱟᱲᱟᱜ ᱦᱩᱭ ᱞᱮᱱᱟ, ᱡᱟᱦᱮᱨ ᱜᱟᱲ ᱠᱷᱚᱱ ᱵᱚᱸᱜᱟ ᱠᱚ ᱠᱩᱢᱵᱽᱲᱩᱜ ᱠᱟᱱᱟ᱾ ᱚᱱᱟ ᱤᱫᱤ ᱠᱟᱛᱮ ᱚᱱᱟ ᱞᱟᱛᱟᱨ ᱨᱮ ᱛᱤᱱᱟᱹᱜ ᱜᱟᱱ ᱠᱚ ᱠᱚᱢᱮᱱᱴ ᱵᱟᱲᱟ ᱠᱟᱜᱼᱟ, ᱱᱚᱰᱮ ᱦᱟᱸᱜ ᱠᱚ ᱚᱞ ᱠᱟᱜᱼᱟ, ᱟᱞᱮ ᱥᱮᱫ ᱵᱟᱦᱟ ᱵᱚᱸᱜᱟ ᱫᱚ ᱪᱟᱵᱟᱭᱮᱱᱟ ᱟᱹᱰᱤ ᱢᱟᱲᱟᱝ ᱨᱮ᱾ ᱜᱩᱰ ᱢᱚᱨᱱᱤᱝ ᱫᱟᱫᱟ ᱦᱤᱞᱤ, ᱡᱚᱦᱟᱨ ᱜᱮ᱾ ᱨᱟᱭᱥᱮᱱ ᱢᱩᱨᱢᱩ ᱛᱟᱹᱠᱤᱱ ᱠᱤᱱ ᱟᱹᱰᱤ ᱢᱟᱲᱟᱝ ᱨᱮ ᱪᱟᱵᱟᱭᱮᱱᱟ᱾ ᱟᱹᱰᱤ ᱢᱟᱲᱟᱝ ᱨᱮ ᱪᱟᱵᱟᱭᱮᱱᱟ᱾ ᱟᱹᱰᱤ ᱟᱹᱰᱤ ᱥᱟᱨᱦᱟᱣ᱾ ᱟᱞᱮ ᱥᱮᱫ ᱢᱟ ᱢᱮᱱᱟᱜ ᱵᱟᱲᱟ ᱠᱟᱜ ᱜᱮᱭᱟ ᱦᱟᱸᱜ, ᱟᱹᱣᱨᱤ ᱪᱟᱵᱟᱜᱼᱟ᱾ ᱛᱮᱦᱮᱧ ᱜᱮ ᱥᱚᱱᱰᱮ, ᱛᱮᱦᱮᱧ ᱦᱚᱸ ᱫᱤᱥᱚᱢ ᱡᱟᱦᱮᱨ ᱰᱩᱠᱨᱟᱹ ᱨᱮ ᱢᱮᱱᱟᱜ ᱠᱟᱜᱼᱟ᱾ ᱟᱪᱪᱷᱟ, ᱡᱤᱛᱨᱟᱹᱭ ᱢᱟᱨᱰᱤ, ᱜᱩᱰ ᱟᱯᱷᱴᱟᱨᱱᱩᱱ, ᱵᱮᱥ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱜᱟᱪᱨᱟ ᱢᱟᱥᱫᱟ, ᱡᱚᱦᱟᱨ ᱜᱮ ᱵᱮᱥ ᱫᱟ, ᱡᱷᱟᱲᱜᱨᱟᱢ ᱠᱷᱚᱱ ᱠᱤᱱ ᱞᱟᱹᱭ ᱠᱮᱜᱼᱟ᱾ ᱨᱟᱢᱚ ᱥᱚᱨᱮᱱ, ᱟᱹᱰᱤ ᱱᱟᱯᱟᱭ ᱜᱮ ᱥᱚᱱᱰᱮ ᱛᱟᱞᱟ ᱵᱷᱤᱰᱤᱭᱳ ᱫᱟᱫᱟ ᱦᱤᱞᱤ ᱥᱟᱶᱛᱮ ᱵᱤᱴᱤ ᱟᱨ ᱵᱟᱹᱵᱩ᱾ ᱤᱧ ᱜᱮ ᱞᱚᱥᱚ ᱴᱩᱰᱩ, ᱤᱧ ᱜᱮ ᱜᱩᱡᱽᱨᱟᱴ ᱠᱷᱚᱱ ᱠᱟᱹᱢᱤ ᱫᱤᱥᱚᱢ ᱨᱮ ᱢᱤᱱᱟᱹᱧᱟ᱾ ᱟᱹᱰᱤ ᱟᱹᱰᱤ ᱥᱟᱨᱦᱟᱣ᱾ ᱵᱤᱴᱤ ᱵᱟᱹᱵᱩ ᱠᱚᱢᱮᱱᱴ᱾ ᱦᱚᱸ᱾ ᱨᱚᱜᱷᱩᱱᱟᱛᱷ ᱴᱩᱰᱩ, ᱜᱩᱰ ᱢᱚᱨᱱᱤᱝ ᱵᱮᱥ ᱫᱟ, ᱟᱹᱰᱤ ᱟᱹᱰᱤ ᱥᱟᱨᱦᱟᱣ᱾ ᱨᱚᱜᱷᱩᱱᱟᱛᱷ, ᱜᱤᱫᱽᱨᱟᱹ ᱠᱩᱢᱵᱽᱲᱩ ᱠᱚᱢᱮᱰᱤ ᱵᱷᱤᱰᱤᱭᱳ ᱵᱮᱱᱟᱣ ᱵᱮᱥ ᱫᱟ᱾ ᱨᱚᱜᱷᱩᱱᱟᱛᱷ ᱴᱩᱰᱩ ᱛᱟᱹᱠᱤᱱ ᱠᱤᱱ ᱞᱟᱹᱭ ᱠᱮᱜᱼᱟ, ᱱᱚᱣᱟ ᱪᱮᱛᱟᱱ ᱨᱮ ᱵᱷᱤᱰᱤᱭᱳ ᱢᱟ ᱦᱟᱸᱜ ᱵᱮᱱᱟᱣ ᱟᱠᱟᱱ ᱜᱮᱭᱟ, ᱧᱮᱞ ᱫᱟᱲᱮᱭᱟᱜᱼᱟ ᱯᱮ᱾ ᱥᱤᱵ ᱥᱚᱝᱠᱚᱨ ᱦᱮᱢᱵᱨᱚᱢ, ᱟᱹᱰᱤ ᱥᱟᱹᱨᱤ ᱠᱟᱛᱷᱟ ᱞᱟᱹᱭᱮᱱᱟ, ᱥᱟᱭ ᱥᱟᱭ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱟᱨᱡᱚᱱ ᱦᱮᱢᱵᱨᱚᱢ, ᱥᱟᱹᱜᱩᱱ ᱥᱮᱛᱟᱜ ᱵᱟᱫ ᱫᱟ ᱦᱤᱞᱤ ᱥᱟᱶᱛᱮ ᱵᱤᱴᱤ ᱟᱨ ᱵᱟᱹᱵᱩ᱾ ᱟᱹᱰᱤ ᱟᱹᱰᱤ ᱥᱟᱨᱦᱟᱣ᱾ ᱢᱟ ᱵᱤᱴᱤ ᱵᱟᱹᱵᱩ᱾ ᱟᱹᱰᱤ ᱟᱹᱰᱤ ᱥᱟᱨᱦᱟᱣ᱾ ᱞᱟᱹᱭ ᱢᱮ ᱢᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱳᱭ, ᱮᱢ ᱢᱩᱨᱢᱩ, ᱜᱩᱰ ᱟᱯᱷᱴᱟᱨᱱᱩᱱ ᱵᱮᱥ ᱫᱟ ᱟᱨ ᱦᱤᱞᱤ, ᱱᱚᱣᱟ ᱫᱚ ᱟᱹᱰᱤ ᱥᱟᱹᱨᱤ ᱠᱟᱛᱷᱟ ᱠᱟᱱ ᱜᱮᱭᱟ, ᱱᱤᱡᱚᱨ ᱦᱚᱲ ᱜᱮᱠᱚ ᱦᱚᱭᱨᱟᱱᱚᱜᱼᱟ᱾ ᱟᱹᱰᱤ ᱟᱹᱰᱤ ᱥᱟᱨᱦᱟᱣ᱾ ᱱᱚᱣᱟ ᱫᱚ ᱢᱟᱱᱮ ᱱᱤᱡᱚᱨ ᱦᱚᱲ ᱜᱮᱠᱚ ᱦᱚᱭᱨᱟᱱᱮᱫ ᱵᱚᱱᱟ, ᱚᱱᱟ ᱠᱟᱛᱷᱟ ᱠᱤᱱ ᱞᱟᱹᱭ ᱠᱮᱜᱼᱟ᱾ ᱟᱞᱚ, ᱟᱨᱮ ᱵᱟᱹᱵᱩᱢ ᱮᱥᱮᱫ ᱟᱠᱟᱱ ᱫᱚ᱾ ᱟᱪᱪᱷᱟ, ᱪᱤᱱᱛᱟᱢᱚᱬᱤ ᱥᱚᱨᱮᱱ, ᱟᱞᱮᱭᱟᱜ ᱵᱟᱦᱟ ᱵᱚᱸᱜᱟ ᱫᱚ ᱠᱩᱱᱟᱹᱢᱤ ᱨᱮ 3-4 ᱛᱟᱹᱨᱤᱠᱷ, ᱠᱩᱱᱟᱹᱢᱤ ᱨᱮ 3-4 ᱛᱟᱹᱨᱤᱠᱷ ᱟᱞᱮᱭᱟᱜ ᱵᱟᱦᱟ, ᱱᱚᱰᱮ ᱦᱟᱸᱜ ᱠᱤᱱ ᱞᱟᱹᱭ ᱥᱚᱫᱚᱨ ᱪᱤᱱᱛᱟᱢᱚᱬᱤ ᱥᱚᱨᱮᱱ ᱛᱟᱹᱠᱤᱱ᱾ ᱟᱹᱰᱤ ᱟᱹᱰᱤ ᱥᱟᱨᱦᱟᱣ᱾ ᱮᱥ ᱠᱮ ᱢᱩᱨᱢᱩ, ᱥᱚᱱᱰᱮ ᱵᱟᱝ ᱠᱚ ᱢᱮᱱᱟ ᱵᱟᱹᱵᱩ, ᱥᱚᱱᱰᱮ ᱫᱚ ᱢᱮᱛᱟᱜ ᱠᱟᱱᱟ᱾ ᱥᱚᱱᱰᱮ ᱵᱟᱝ ᱠᱚ ᱢᱮᱱᱟ ᱵᱟᱹᱵᱩ, ᱥᱟᱱᱰᱮ ᱠᱚ ᱢᱮᱛᱟᱜ ᱠᱟᱱᱟ᱾ ᱟᱪᱪᱷᱟ, ᱟᱪᱪᱷᱟ, ᱥᱟᱱᱰᱮ, ᱚᱦᱚ, ᱥᱟᱱᱰᱮ᱾ ᱥᱟᱱᱰᱮ᱾ ᱚᱠᱚᱭ ᱚᱠᱟ ᱞᱮᱠᱟ ᱠᱚ ᱥᱯᱮᱞᱤᱝᱟ, ᱥᱚᱸᱰᱮ, ᱥᱟᱱᱰᱮ, ᱥᱮᱱᱰᱮ, ᱥᱩᱱᱰᱮ᱾ SU ᱫᱚ ᱪᱮᱫ ᱮᱢ ᱞᱟᱹᱭᱟ? ᱥᱩᱢ ᱞᱟᱹᱭᱟ ᱥᱮ? SU, KU ᱠᱩ, SU ᱥᱩ᱾ ᱛᱚᱵᱮ ᱪᱮᱫ ᱚᱱᱟ ᱫᱚ ᱦᱩᱭᱱᱟ? ᱥᱩᱱᱰᱮ᱾ ᱦᱮᱸ, ᱥᱩᱱᱰᱮ ᱵᱚᱱ ᱞᱟᱹᱭᱮᱜᱼᱟ ᱠᱤ? ᱵᱟᱵᱚᱱ ᱞᱟᱹᱭᱮᱜᱼᱟ᱾ ᱛᱚ ᱚᱱᱮ ᱚᱱᱠᱟ ᱠᱟᱛᱷᱟ᱾ ᱛᱚ ᱥᱚᱸᱰᱮ, ᱥᱚᱸᱰᱮ, SE ᱥᱚᱱ᱾ ᱦᱟᱹᱱᱤ ᱡᱚ ᱪᱮᱛᱟᱱ ᱨᱤᱱᱤᱡ ᱪᱟᱸᱫᱚ, SUN ᱥᱟᱱ᱾ ᱚᱠᱚᱭ ᱠᱚ ᱛᱟᱨ ᱥᱟᱱ ᱠᱚ ᱞᱟᱹᱭᱟ, ᱚᱠᱚᱭ ᱠᱚ ᱛᱟᱨ ᱥᱚᱱ ᱠᱚ ᱞᱟᱹᱭᱟ᱾ ᱥᱟᱱ᱾ ᱟᱨ ᱚᱱᱟ ᱤᱭᱟᱹ ᱥᱩᱨᱡᱚᱢᱩᱠᱷᱤ ᱵᱟᱦᱟ ᱠᱚ ᱥᱟᱱᱯᱷᱞᱟᱣᱟᱨ ᱠᱚ᱾ ᱥᱟᱱᱯᱷᱞᱟᱣᱟᱨ ᱠᱚ ᱢᱮᱛᱟᱜᱼᱟ᱾ GUN ᱜᱚᱱ ᱵᱚᱱ ᱢᱮᱛᱟᱜ ᱠᱟᱱᱟ ᱥᱮ ᱜᱩᱱ ᱵᱚᱱ ᱢᱮᱛᱟᱜ ᱠᱟᱱ ᱛᱮ ᱜᱩᱱ, ᱵᱟᱱᱫᱩᱠ ᱡᱟᱦᱟᱸ ᱤᱝᱞᱤᱥ ᱛᱮ ᱜᱚᱱ, ᱜᱩᱱ ᱦᱚᱸ ᱵᱟᱠᱚ ᱢᱮᱛᱟᱜ ᱠᱟᱱᱟ ᱥᱮ ᱜᱟᱱ ᱦᱚᱸ ᱵᱟᱠᱚ ᱢᱮᱛᱟᱜ ᱠᱟᱱᱟ, ᱜᱟᱱ᱾ ᱜᱚᱱ᱾ ᱜᱚᱱ ᱵᱚᱱ ᱢᱮᱛᱟᱜ ᱠᱟᱱᱟ, ᱚᱨᱛᱷᱟᱛ ᱚᱱᱟ ᱫᱚ GUN᱾ ᱚᱱᱮ ᱚᱱᱠᱟ ᱜᱮ SUN, ᱥᱟᱱᱰᱮ, ᱥᱟᱱᱰᱮ ᱚᱠᱚᱭ ᱠᱚ, ᱥᱚᱱᱰᱮ ᱚᱠᱚᱭ ᱠᱚ, ᱥᱩᱱᱰᱮ ᱯᱮ ᱞᱟᱹᱭ ᱨᱮᱦᱚᱸ ᱴᱷᱤᱠ ᱜᱮᱭᱟ᱾ ᱤᱝᱞᱤᱥ ᱨᱮᱱᱟᱜ ᱢᱟᱱᱮ ᱪᱮᱫ ᱤᱧ ᱞᱟᱹᱭᱟ, ᱦᱚᱧᱦᱟᱨ, ᱦᱟᱱᱦᱟᱨ, ᱤᱨᱤᱞ ᱠᱚᱲᱟ, ᱵᱚᱠᱚᱛ ᱠᱚᱲᱟ, ᱥᱟᱸᱜᱟᱛ ᱠᱚᱲᱟ, ᱥᱟᱸᱜᱟᱛ ᱠᱩᱲᱤ, ᱪᱮᱫ ᱦᱚᱸ ᱢᱤᱫᱴᱮᱱ ᱥᱟᱹᱜᱟᱹᱭ ᱜᱮ ᱵᱟᱹᱱᱩᱜ ᱛᱟᱠᱚᱣᱟ᱾ ᱡᱟᱦᱟᱱᱟᱜ ᱜᱮ ᱡᱟᱦᱟᱱᱟᱜ ᱠᱚ ᱥᱟᱹᱜᱟᱹᱭ ᱜᱤᱰᱤ ᱠᱟᱜᱼᱟ᱾ ᱪᱮᱫ ᱮᱢ ᱞᱟᱹᱭᱟ, ᱟᱹᱰᱤᱜᱟᱱ ᱠᱟᱛᱷᱟ ᱢᱮᱱᱟᱜᱼᱟ, ᱚᱱᱟ ᱵᱟᱨᱮᱛᱮ ᱵᱟᱵᱚᱱ ᱨᱚᱯᱚᱲᱟ, ᱨᱟᱹᱜᱤ ᱨᱟᱠᱟᱵᱼᱟ ᱵᱟᱠᱷᱟᱡ᱾ ᱯᱨᱚᱬᱚᱵ ᱵᱚᱱᱫᱷᱩ ᱥᱚᱨᱮᱱ, ᱵᱟᱦᱟᱫᱩᱨ ᱵᱟᱹᱵᱩ, ᱰᱩᱠᱨᱟᱹ ᱫᱤᱥᱚᱢ ᱵᱟᱦᱟ 8 ᱢᱟᱨᱪ ᱦᱤᱡᱩᱜ ᱛᱟᱵᱚᱱ ᱵᱤᱱ᱾ ᱟᱪᱪᱷᱟ, ᱰᱩᱠᱨᱟᱹ ᱫᱤᱥᱚᱢ ᱛᱮᱦᱮᱧ ᱜᱮ ᱦᱟᱸᱜ᱾ ᱛᱮᱦᱮᱧ ᱜᱮ ᱟᱫᱚᱞᱤᱧ ᱥᱮᱴᱮᱨᱚᱜ ᱠᱟᱱᱟ ᱥᱮ ᱵᱟᱝ ᱦᱟᱸᱜ ᱵᱟᱝ ᱞᱟᱹᱭᱚᱜ ᱠᱟᱱᱟ᱾ ᱟᱫᱚ ᱚᱱᱟ ᱫᱚ ᱵᱷᱤᱰᱤᱭᱳ ᱨᱮᱜᱮ ᱵᱚᱱ ᱴᱷᱤᱠᱟᱹ ᱫᱟᱲᱮᱭᱟᱜᱼᱟ ᱥᱮᱴᱮᱨ ᱞᱮᱱᱟᱞᱤᱧ ᱥᱮ ᱵᱟᱝᱟ, ᱡᱩᱫᱤ ᱦᱟᱸᱜ ᱛᱟᱭᱚᱢ ᱵᱤᱫᱟᱹᱞ ᱦᱟᱸᱜ᱾ ᱟᱹᱰᱤ ᱜᱟᱱ ᱠᱚ ᱟᱲᱟᱜᱟ ᱦᱚᱲ᱾ ᱦᱳᱭ, ᱦᱳᱭ᱾ ᱥᱤᱝᱨᱟᱹᱫᱷᱚᱨ ᱥᱚᱨᱮᱱ ᱚᱯᱷᱤᱥᱤᱭᱟᱞ, ᱵᱚᱸᱜᱟ ᱫᱟᱲᱮ ᱫᱚ ᱟᱵᱚ ᱢᱮᱱᱟᱜᱼᱟ ᱥᱮ ᱵᱟᱹᱱᱩᱜᱼᱟ? ᱱᱩᱠᱤᱱ ᱢᱤᱫᱴᱟᱝ ᱠᱚᱱᱯᱷᱤᱭᱩᱡᱽ ᱨᱮ ᱱᱩᱠᱤᱱ ᱜᱚᱢᱠᱮ ᱛᱟᱹᱠᱤᱱ, ᱥᱱᱤᱜᱽᱫᱷᱚ ᱥᱚᱨᱮᱱ ᱚᱯᱷᱤᱥᱤᱭᱟᱞ, ᱵᱚᱸᱜᱟ ᱫᱟᱲᱮ ᱫᱚ ᱢᱮᱱᱟᱜᱼᱟ ᱥᱮ ᱵᱟᱝᱟ? ᱟᱫᱚ ᱱᱩᱠᱤᱱᱟᱜ ᱞᱟᱹᱭ ᱠᱟᱛᱷᱟ ᱡᱮ ᱵᱚᱸᱜᱟ ᱡᱚᱠᱷᱚᱱ ᱡᱟᱦᱟᱸ ᱛᱤᱨᱮ ᱠᱩᱢᱵᱽᱲᱩ ᱠᱚ ᱵᱚᱞᱚᱱ ᱠᱟᱱᱟ, ᱩᱱ ᱡᱚᱠᱷᱟᱜ ᱡᱮᱢᱚᱱ ᱚᱸᱰᱮ ᱜᱮᱠᱚ ᱯᱷᱤᱴ ᱜᱚᱫᱚᱜ ᱢᱟ, ᱵᱩᱡᱷᱟᱹᱣ᱾ ᱟᱫᱚ ᱱᱚᱣᱟ ᱯᱷᱤᱴ ᱜᱚᱫᱚᱜ ᱵᱟᱝ ᱯᱷᱤᱴ ᱜᱚᱫᱚᱜ, ᱚᱱᱟ ᱠᱚᱫᱚ ᱯᱷᱤᱞᱢ ᱠᱚᱨᱮ ᱠᱚ ᱫᱮᱠᱷᱟᱣᱟ, ᱢᱮᱱᱠᱷᱟᱱ ᱥᱟᱹᱨᱤ ᱨᱮᱫᱚ ᱚᱱᱟ ᱫᱚ ᱟᱵᱚ ᱫᱚ ᱵᱟᱵᱚᱱ ᱴᱷᱤᱠᱟᱹ ᱫᱟᱲᱮᱭᱟᱜᱼᱟ᱾ ᱵᱚᱸᱜᱟ ᱫᱟᱲᱮ ᱢᱟ ᱢᱮᱱᱟᱜ ᱜᱮᱭᱟ, ᱛᱤᱥ ᱛᱟᱨ ᱩᱱᱤ ᱦᱚᱲᱮ ᱦᱚᱭᱨᱟᱱᱚᱜᱼᱟ, ᱚᱱᱟ ᱫᱚ ᱵᱟᱵᱚᱱ ᱴᱷᱤᱠᱟᱹ ᱫᱟᱲᱮᱭᱟᱜᱼᱟ᱾ ᱚᱱᱟ ᱫᱚ ᱟᱡ ᱜᱮ ᱴᱷᱤᱠᱟᱹᱭᱟ, ᱤᱧ ᱫᱚ ᱱᱚᱣᱟᱧ ᱵᱷᱩᱞ ᱞᱮᱫ ᱠᱷᱟᱹᱛᱤᱨ ᱛᱮᱦᱮᱧ ᱱᱚᱣᱟ ᱚᱥᱩᱵᱤᱫᱷᱟ ᱨᱤᱧ ᱯᱟᱲᱟᱣ ᱟᱠᱟᱱᱟ᱾ ᱚᱱᱮ ᱚᱱᱠᱟ ᱠᱟᱛᱷᱟ᱾ ᱛᱚ ᱜᱷᱟᱴᱤᱨᱟᱢ ᱦᱟᱸᱥᱫᱟ, ᱯᱨᱚᱛᱮᱠ ᱴᱚᱞᱟ ᱨᱮ ᱵᱟᱨ ᱵᱷᱟᱜᱚᱜ ᱠᱟᱱᱟ ᱠᱚ ᱥᱟᱱᱛᱟᱲ ᱟᱹᱛᱩ ᱫᱚ᱾ ᱱᱚᱣᱟ ᱢᱟ ᱥᱟᱹᱨᱤ ᱠᱟᱛᱷᱟ ᱜᱮ, ᱯᱨᱚᱛᱮᱠ ᱴᱚᱞᱟ ᱨᱮ ᱡᱩᱢᱤᱫ ᱵᱟᱹᱱᱩᱜ ᱵᱚᱱᱟ, ᱵᱟᱨ ᱵᱷᱟᱜᱚᱜ ᱠᱟᱱᱟ ᱠᱚ᱾ ᱠᱟᱹᱴᱤᱡ ᱠᱟᱹᱴᱤᱡ ᱠᱟᱛᱷᱟ ᱤᱫᱤ ᱠᱟᱛᱮ ᱵᱟᱨ ᱵᱷᱟᱜ᱾ ᱟᱹᱰᱤ ᱫᱩᱠ ᱵᱩᱡᱷᱟᱹᱜᱼᱟ ᱱᱚᱜᱼᱚᱭ ᱱᱚᱣᱟ ᱠᱟᱛᱷᱟ, ᱟᱹᱰᱤ ᱫᱩᱠ᱾ ᱜᱩᱰ ᱢᱚᱨᱱᱤᱝ ᱵᱟᱦᱟᱫᱩᱨ ᱵᱟᱹᱵᱩ, ᱠᱟᱨᱟᱱ ᱵᱟᱹᱵᱩ ᱚᱯᱷᱤᱥᱤᱭᱟᱞ᱾ ᱟᱨ ᱡᱤᱛᱮᱱ ᱢᱟᱱᱰᱤ, ᱩᱱᱠᱩ ᱜᱮᱠᱚ ᱢᱮᱛᱟ ᱠᱚᱣᱟ ᱟᱲᱟᱜ ᱰᱷᱤᱝᱠᱤ ᱜᱮ ᱛᱟᱭᱟᱱᱚᱜ ᱠᱟᱱᱟᱭ᱾ ᱡᱚᱦᱟᱨ᱾ ᱚᱲᱟᱜ ᱰᱷᱤᱝᱠᱤ ᱜᱮ, ᱚᱲᱟᱜ ᱰᱷᱤᱝᱠᱤ ᱜᱮ ᱛᱟᱭᱟᱱᱚᱜ ᱠᱟᱱᱟᱭ, ᱱᱚᱣᱟ ᱠᱟᱛᱷᱟ ᱠᱤᱱ ᱞᱟᱹᱭ ᱠᱮᱫᱟ᱾ ᱦᱳᱭ, ᱚᱱᱮ ᱚᱱᱠᱟᱱ ᱠᱚ ᱜᱮᱠᱚ ᱢᱮᱛᱟ ᱠᱚᱣᱟ, ᱚᱲᱟᱜ ᱰᱷᱤᱝᱠᱤ ᱜᱮ ᱛᱟᱭᱟᱱᱚᱜ ᱠᱟᱱᱟᱭ᱾ ᱴᱷᱤᱠ ᱟᱹᱰᱤ ᱵᱮᱥ ᱠᱟᱛᱷᱟ ᱠᱤᱱ ᱞᱟᱹᱭ ᱠᱮᱫᱟ᱾ ᱟᱹᱰᱤ ᱟᱹᱰᱤ ᱥᱟᱨᱦᱟᱣ᱾ ᱯᱨᱚᱢᱮᱥᱟᱞ ᱪᱚᱨ ᱥᱮ ᱪᱮᱫ, ᱡᱷᱟᱲᱠᱷᱚᱸᱰ ᱨᱮ ᱰᱩᱢᱠᱟ ᱡᱤᱞᱟ ᱨᱮ ᱛᱮᱦᱮᱧ ᱜᱟᱯᱟ ᱯᱩᱨᱟᱹᱯᱩᱨᱤ ᱥᱟᱹᱨᱫᱤ ᱦᱩᱭᱩᱜ ᱠᱟᱱᱟ᱾ ᱟᱹᱰᱤ ᱟᱹᱰᱤ ᱥᱟᱨᱦᱟᱣ᱾ ᱴᱷᱤᱠ ᱠᱟᱛᱷᱟ, ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱟᱪᱪᱷᱟ, ᱢᱤᱫᱴᱮᱡ ᱜᱷᱟᱴᱤᱨᱟᱢ ᱦᱟᱸᱥᱫᱟ ᱛᱟᱹᱠᱤᱱ ᱠᱤᱱ ᱞᱟᱹᱭ ᱠᱮᱜᱼᱟ, ᱱᱩᱠᱩ ᱵᱚᱸᱜᱟ ᱠᱩᱢᱵᱽᱲᱩ ᱫᱚ ᱰᱮᱥ ᱨᱮ ᱥᱚᱥᱚ ᱠᱚᱢᱟ, ᱵᱷᱟᱥᱟ ᱞᱤᱧ ᱞᱟᱹᱭ ᱟᱠᱟᱫᱼᱟ, ᱤᱠᱟᱹ ᱞᱤᱧ ᱠᱷᱚᱡᱚᱜ᱾ ᱢᱟᱱᱮ ᱵᱟᱹᱞᱤᱧ ᱯᱟᱲᱦᱟᱣ ᱞᱮᱜᱼᱟ, ᱯᱩᱨᱟᱹ ᱰᱟᱭᱨᱮᱠᱴ ᱠᱤᱱ ᱚᱞ ᱠᱟᱜᱼᱟ᱾ ᱟᱫᱚ ᱟᱨᱦᱚᱸ ᱠᱤᱱ ᱞᱟᱹᱭᱟ, ᱵᱷᱟᱥᱟ ᱞᱤᱧ ᱚᱞ ᱠᱟᱜᱼᱟ, ᱤᱠᱟᱹ ᱞᱤᱧ ᱠᱷᱚᱡᱚᱜ ᱠᱟᱱᱟ᱾ ᱟᱫᱚ ᱤᱠᱟᱹ ᱞᱤᱧ ᱠᱷᱚᱡᱚᱜ ᱠᱟᱱᱟ ᱜᱚᱢᱠᱮ, ᱵᱟᱝ ᱴᱷᱤᱠ ᱞᱤᱧ ᱵᱩᱡᱷᱟᱹᱣ ᱜᱚᱫ ᱠᱮᱜᱼᱟ᱾ ᱟᱫᱚ ᱪᱮᱫ ᱵᱚᱱ ᱞᱟᱹᱭᱟ, ᱠᱩᱢᱵᱽᱲᱩᱭᱮᱫ ᱠᱚᱣᱟ ᱠᱚ᱾ ᱵᱟᱝ ᱴᱷᱤᱠ ᱢᱟ ᱵᱩᱡᱷᱟᱹᱜ ᱠᱟᱱᱟ, ᱩᱱᱠᱩ ᱥᱟᱵ ᱧᱟᱢ ᱠᱚᱣᱟᱢ ᱛᱚ᱾ ᱦᱟᱸᱰᱮ ᱱᱟᱰᱮᱢ ᱥᱚᱥᱚ ᱠᱚᱣᱟ, ᱡᱟᱦᱟᱸ ᱵᱚᱱ ᱞᱟᱹᱭᱮᱜᱼᱟ, ᱚᱱᱟ ᱥᱟᱵ ᱧᱟᱢ ᱫᱚᱨᱠᱟᱨ᱾ ᱡᱟᱦᱟᱸ ᱨᱮᱜᱮ ᱵᱚᱱ ᱥᱚᱥᱚ ᱠᱚᱣᱟ ᱛᱟᱭᱚᱢ ᱵᱤᱫᱟᱹᱞ᱾ ᱦᱳᱭ᱾ ᱡᱤᱛᱮᱱ ᱢᱟᱱᱰᱤ, ᱵᱮᱥ ᱫᱟ ᱦᱤᱞᱤ, ᱵᱮᱴᱟ ᱵᱮᱴᱤ ᱡᱚᱛᱚ ᱠᱚᱜᱮ ᱥᱮᱫ ᱠᱷᱚᱱ ᱥᱟᱹᱜᱩᱱ ᱡᱚᱦᱟᱨ᱾ ᱟᱹᱰᱤ ᱱᱟᱯᱟᱭ ᱵᱩᱡᱷᱟᱹᱜ ᱠᱟᱱᱟ ᱟᱯᱮᱭᱟᱜ ᱵᱷᱤᱰᱤᱭᱳ ᱥᱟᱨᱟ ᱞᱮᱛᱟᱲ ᱧᱮᱞ ᱜᱮ ᱥᱟᱱᱟ᱾ ᱟᱨ ᱵᱮᱴᱟ ᱵᱤᱴᱤᱭᱟᱜ ᱠᱷᱮᱭᱟᱞ ᱵᱤᱱ ᱫᱚᱦᱚᱭᱟ᱾ ᱟᱵᱚ ᱟᱹᱛᱩ ᱫᱤᱥᱚᱢ ᱨᱮ ᱟᱹᱰᱤ ᱡᱳᱨ ᱜᱤᱫᱽᱨᱟᱹ ᱠᱩᱢᱵᱽᱲᱩ ᱠᱚ ᱟᱫᱚᱜ ᱠᱟᱱᱟ, ᱡᱮᱛᱮ ᱜᱮ ᱜᱤᱫᱽᱨᱟᱹ᱾ ᱦᱳᱭ, ᱦᱳᱭ᱾ ᱜᱤᱫᱽᱨᱟᱹ ᱡᱟᱱᱟᱢ ᱢᱟ ᱟᱹᱰᱤ ᱠᱚᱥᱴᱚ ᱜᱮᱭᱟ, ᱚᱱᱟ ᱠᱚᱠᱤᱱ ᱞᱟᱹᱭ ᱥᱚᱫᱚᱨ ᱠᱟᱜᱼᱟ᱾ ᱟᱹᱰᱤ ᱟᱹᱰᱤ ᱥᱟᱨᱦᱟᱣ, ᱟᱹᱰᱤ ᱥᱟᱨᱦᱟᱣ᱾ ᱜᱤᱫᱽᱨᱟᱹ ᱱᱤᱦᱟᱹᱛᱤ, ᱱᱤᱦᱟᱹᱛᱤ ᱡᱚᱛᱚᱱ ᱫᱚᱨᱠᱟᱨᱚᱜ ᱠᱟᱱᱟ᱾ ᱪᱮᱫᱟᱜ ᱥᱮ ᱜᱤᱫᱽᱨᱟᱹ ᱩᱱᱟᱹᱜ ᱠᱚᱥᱴᱚ ᱛᱮᱢ ᱦᱟᱨᱟ ᱠᱟᱭᱟ, ᱴᱟᱴᱠᱟ ᱜᱮ ᱡᱟᱦᱟᱸᱭ ᱠᱩᱢᱵᱽᱲᱩ ᱜᱚᱫ ᱠᱟᱭᱟᱭ, ᱢᱟᱱᱮ ᱟᱵᱚᱣᱟᱜ ᱠᱟᱹᱴᱤᱡ ᱠᱷᱮᱭᱟᱞ ᱛᱟᱦᱮᱸ ᱫᱚᱨᱠᱟᱨ ᱠᱟᱱ ᱜᱮᱭᱟ᱾ ᱥᱟᱜᱮᱱ ᱢᱟᱨᱰᱤ, ᱟᱞᱮ ᱵᱞᱚᱠ ᱨᱮ ᱟᱭᱢᱟ ᱡᱟᱦᱮᱨ ᱜᱟᱲ ᱠᱷᱚᱱ ᱠᱩᱢᱵᱽᱲᱩ ᱟᱠᱟᱫ ᱠᱚᱣᱟ ᱠᱚ᱾ ᱥᱟᱜᱮᱱ ᱢᱟᱨᱰᱤ ᱛᱟᱹᱠᱤᱱ ᱠᱤᱱ ᱞᱟᱹᱭ ᱠᱮᱜᱼᱟ, ᱪᱮᱫ ᱵᱚᱱ ᱪᱤᱠᱟᱹ ᱠᱚᱣᱟ? ᱧᱟᱢ ᱠᱚᱣᱟᱢ ᱛᱚᱢ ᱛᱩᱧ ᱟᱠᱚᱣᱟ, ᱧᱟᱢ ᱦᱚᱸ ᱵᱟᱵᱚᱱ ᱧᱟᱢᱮᱫ ᱠᱚᱣᱟ᱾ ᱛᱟᱞᱟ ᱧᱤᱫᱟᱹ ᱠᱚ ᱦᱤᱡᱩᱜ ᱠᱟᱱᱟ ᱥᱮ ᱟᱠᱚ ᱦᱚᱸ ᱪᱷᱟᱱ ᱠᱟᱛᱮᱫ ᱠᱚ ᱦᱤᱡᱩᱜ ᱠᱚᱣᱟ᱾ ᱟᱹᱰᱤ ᱪᱤᱱᱛᱟᱹ ᱨᱮᱱᱟᱜ ᱠᱟᱛᱷᱟ᱾ ᱟᱹᱰᱤ ᱪᱤᱱᱛᱟᱹ, ᱟᱹᱰᱤ ᱪᱤᱱᱛᱟᱹ, ᱟᱹᱰᱤ ᱪᱤᱱᱛᱟᱹ᱾ ᱠᱟᱛᱷᱟ ᱪᱮᱫ ᱢᱟᱥᱮ᱾ ᱟᱪᱪᱷᱟ, ᱱᱚᱣᱟ ᱛᱟᱦᱮᱸᱭᱮᱱᱟ, ᱚᱱᱟ ᱤᱫᱤ ᱠᱟᱛᱮᱫ ᱦᱟᱸᱜ ᱡᱟᱭᱦᱳᱠ ᱢᱚᱴᱟᱢᱩᱴᱤ᱾ ᱟᱪᱪᱷᱟ, ᱜᱤᱫᱽᱨᱟᱹ ᱠᱚ ᱠᱩᱢᱵᱽᱲᱩᱜ ᱠᱟᱱᱟ, ᱢᱤᱫᱴᱟᱝ ᱠᱚᱢᱮᱱᱴ ᱞᱮ ᱵᱮᱱᱟᱣ ᱞᱮᱜᱼᱟ᱾ ᱦᱮᱸ, ᱚᱱᱟ ᱪᱮᱛᱟᱱ ᱨᱮ ᱪᱮᱫ ᱠᱚ ᱠᱚᱢᱮᱱᱴ ᱥᱮᱴᱮᱨ ᱟᱠᱟᱱᱟ, ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱪᱤᱱᱛᱟᱢᱚᱬᱤ ᱥᱚᱨᱮᱱ ᱛᱟᱹᱠᱤᱱ ᱠᱤᱱ ᱞᱟᱹᱭ ᱠᱮᱜᱼᱟ, ᱟᱹᱰᱤ ᱱᱟᱯᱟᱭ ᱥᱤᱠᱷᱱᱟᱹᱛ, ᱟᱞᱮ ᱡᱷᱟᱲᱠᱷᱚᱸᱰ ᱥᱮᱱ ᱯᱩᱨᱟᱹ ᱜᱤᱫᱽᱨᱟᱹ ᱠᱚ ᱠᱩᱢᱵᱽᱲᱩᱜ ᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱠᱤᱱ ᱞᱟᱹᱭ ᱠᱮᱜᱼᱟ ᱡᱷᱟᱲᱠᱷᱚᱸᱰ ᱫᱤᱥᱚᱢ ᱥᱮᱫᱟᱜ᱾ ᱨᱟᱭᱥᱮᱱ ᱢᱩᱨᱢᱩ, ᱫᱟᱫᱟ ᱥᱤᱠᱷᱱᱟᱹᱛ ᱵᱷᱤᱰᱤᱭᱳ ᱠᱟᱱᱟ, ᱟᱹᱰᱤ ᱟᱹᱰᱤ ᱥᱟᱨᱦᱟᱣ᱾ ᱠᱤᱭᱩᱴᱤ ᱟᱱᱥᱩ, ᱱᱚᱰᱮ ᱜᱤᱫᱽᱨᱟᱹ ᱠᱚ ᱟᱨ ᱵᱟᱝᱜᱮ ᱵᱟᱵᱟ ᱟᱭᱳ ᱠᱚ ᱵᱟᱠᱷᱨᱟ ᱟᱹᱰᱤ ᱱᱟᱯᱟᱭ ᱟᱯᱰᱮᱴ ᱵᱷᱤᱰᱤᱭᱳ, ᱤᱧ ᱜᱮ ᱞᱚᱠᱷᱢᱚᱬ ᱢᱩᱨᱢᱩ᱾ ᱟᱞᱦᱟ ᱠᱮᱣᱡᱷᱚᱨ ᱰᱤᱥᱴᱨᱤᱠᱴ, ᱫᱚᱭᱛᱟᱨᱤ ᱠᱷᱚᱱ ᱠᱤᱱ ᱞᱟᱹᱭ ᱠᱮᱜᱼᱟ᱾ ᱢᱟᱱᱮ ᱦᱳᱭ, ᱜᱟᱨᱰᱤᱭᱟᱱ ᱠᱚ ᱵᱟᱠᱷᱨᱟ ᱟᱹᱰᱤ ᱱᱟᱯᱟᱭ ᱵᱷᱤᱰᱤᱭᱳ ᱠᱤᱱ ᱞᱟᱹᱭ ᱥᱚᱫᱚᱨ ᱠᱮᱜᱼᱟ᱾ ᱟᱫᱚ ᱦᱳᱭ, ᱜᱤᱫᱽᱨᱟᱹ ᱠᱚ ᱟᱫᱚᱜ ᱠᱟᱱᱟ, ᱜᱟᱨᱰᱤᱭᱟᱱ ᱠᱚᱣᱟᱜ ᱦᱚᱸ ᱟᱹᱰᱤ ᱨᱮᱥᱯᱚᱱᱥᱤᱵᱚᱞ ᱛᱟᱦᱮᱱ ᱠᱟᱱᱟ᱾ ᱡᱚᱵᱚᱨᱫᱚᱥ ᱦᱩᱭ ᱠᱟᱱᱟ ᱫᱟᱫᱟ, ᱡᱚᱦᱟᱨ᱾ ᱡᱤᱛᱮᱱ ᱢᱟᱨᱰᱤ ᱛᱟᱹᱠᱤᱱ ᱠᱤᱱ ᱞᱟᱹᱭ ᱠᱮᱜᱼᱟ, ᱟᱹᱰᱤ ᱟᱹᱰᱤ ᱥᱟᱨᱦᱟᱣ, ᱥᱤᱠᱷᱱᱟᱹᱛ ᱵᱷᱤᱰᱤᱭᱳ ᱠᱟᱱᱟ, ᱥᱚᱨᱮᱱ ᱥᱤᱠᱟᱹᱨᱤᱭᱟᱹ, ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱡᱟᱢᱛᱚᱨᱟ, ᱡᱷᱟᱲᱠᱷᱚᱸᱰ, ᱟᱹᱛᱩ ᱵᱚᱨᱥᱟᱠᱩᱰᱟ, ᱵᱟᱫᱩ ᱫᱟ ᱤᱭᱩᱴᱩᱵᱽ ᱪᱮᱱᱮᱞ ᱨᱮᱱᱟᱜ ᱵᱮᱱᱟᱨ ᱫᱚ ᱪᱮᱫᱮᱢ ᱵᱚᱫᱚᱞ ᱠᱮᱫᱟ? ᱚᱦᱚ, ᱪᱮᱫᱟᱜ ᱮᱢ ᱵᱚᱫᱚᱞ ᱠᱮᱫᱟ? ᱟᱨ ᱵᱚᱫᱚᱞ ᱢᱤᱢᱤᱫᱴᱟᱝ ᱚᱠᱟ ᱠᱚ ᱛᱟᱨ ᱵᱮᱥ ᱵᱟᱝ ᱧᱮᱞᱚᱜᱼᱟ, ᱵᱚᱫᱚᱞ ᱥᱟᱱᱟ ᱜᱮᱭᱟ, ᱚᱱᱟ ᱠᱷᱟᱹᱛᱤᱨ᱾ ᱟᱹᱰᱤ ᱟᱹᱰᱤ ᱥᱟᱨᱦᱟᱣ᱾ ᱟᱪᱪᱷᱟ, ᱱᱮᱜᱼᱮ ᱱᱤᱝᱠᱟᱹ ᱠᱚᱢ ᱥᱚᱢ ᱜᱮ ᱱᱚᱣᱟ ᱪᱮᱛᱟᱱ ᱨᱮ ᱠᱚᱢᱮᱱᱴ ᱥᱮᱴᱮᱨ ᱞᱮᱱᱟ᱾ ᱟᱨ ᱢᱤᱫᱴᱟᱝ ᱵᱚᱱ ᱧᱮᱞ ᱜᱚᱫᱟ, ᱱᱚᱜᱼᱚᱭ ᱱᱚᱰᱮ ᱢᱤᱫᱴᱟᱝ ᱠᱚᱢᱮᱰᱤ ᱵᱷᱤᱰᱤᱭᱳ ᱟᱹᱛᱩ ᱵᱟᱹᱦᱩ ᱠᱩᱲᱤ ᱟᱲᱟᱜ ᱦᱩᱭ ᱞᱮᱱᱟ᱾ ᱱᱚᱜᱼᱚᱭ ᱱᱚᱣᱟ ᱪᱮᱛᱟᱱ ᱨᱮ ᱠᱟᱹᱴᱤᱡ ᱵᱚᱱ ᱧᱮᱞ ᱧᱚᱜ ᱞᱮᱜᱮ ᱪᱮᱫ ᱠᱚ ᱥᱮᱴᱮᱨ ᱜᱚᱫ ᱟᱠᱟᱱᱟ᱾ ᱟᱪᱪᱷᱟ, ᱪᱟᱛᱩᱨ ᱥᱚᱨᱮᱱ, ᱢᱚᱭᱩᱨᱵᱷᱚᱸᱡᱽ ᱵᱟᱨᱤᱯᱚᱫᱟ ᱵᱚᱭᱦᱟ, ᱟᱹᱰᱤ ᱟᱹᱰᱤ ᱥᱟᱨᱦᱟᱣ᱾ ᱡᱤᱛᱩ ᱢᱟᱨᱰᱤ, ᱵᱟᱫᱩ ᱫᱟ, ᱟᱢ ᱥᱟᱞᱟᱜ ᱠᱟᱛᱷᱟ ᱥᱟᱱᱟᱧ ᱠᱟᱱᱟ, ᱞᱟᱹᱠᱛᱤ ᱢᱮᱱᱟᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱠᱟᱛᱷᱟ ᱥᱟᱱᱟᱭᱮᱫ ᱵᱮᱱᱟ, ᱟᱹᱰᱤ ᱟᱹᱰᱤ ᱥᱟᱨᱦᱟᱣ᱾ ᱧᱮᱯᱮᱞ ᱧᱟᱯᱟᱢ ᱦᱩᱭᱩᱜ ᱜᱮᱭᱟ, ᱟᱨ ᱵᱟᱠᱷᱟᱡ ᱱᱚᱝᱠᱟ ᱢᱟ ᱦᱟᱸᱜ ᱚᱠᱛᱚ ᱠᱚᱢᱟ ᱵᱟᱝ ᱧᱟᱢᱚᱜ ᱠᱟᱱᱟ᱾ ᱟᱫᱚ ᱡᱩᱫᱤ ᱚᱠᱟ ᱠᱚᱨᱮ ᱥᱩᱴᱤᱝ ᱚᱠᱛᱚ ᱠᱚᱨᱮ ᱵᱤᱱ ᱧᱟᱢ ᱞᱮᱱᱠᱷᱟᱱ ᱢᱟ ᱟᱹᱰᱤ ᱵᱮᱥ ᱠᱟᱛᱷᱟ᱾ ᱟᱨ ᱮᱢ ᱢᱩᱨᱢᱩ, ᱢᱤᱞᱚᱱ ᱛᱟᱹᱠᱤᱱ ᱟᱹᱰᱤ ᱢᱚᱡᱟ ᱜᱮ, ᱟᱹᱰᱤ ᱟᱹᱰᱤ ᱥᱟᱨᱦᱟᱣ᱾ ᱨᱟᱭᱥᱮᱱ ᱢᱩᱨᱢᱩ, ᱪᱤᱱᱛᱟᱢᱚᱬᱤ ᱥᱚᱨᱮᱱ, ᱟᱹᱰᱤ ᱱᱟᱯᱟᱭ, ᱟᱹᱰᱤ ᱢᱚᱡᱽ᱾ ᱪᱤᱛᱨᱟᱭ ᱢᱟᱨᱰᱤ, ᱟᱹᱰᱤ ᱪᱮᱦᱨᱟ ᱠᱚᱢᱮᱰᱤ ᱵᱷᱤᱰᱤᱭᱳ᱾ ᱥᱚᱨᱱᱚᱞᱚᱛᱟ ᱢᱩᱨᱢᱩ, ᱟᱹᱰᱤ ᱛᱟᱡᱟ ᱵᱟᱫᱩ ᱵᱟᱹᱵᱩ ᱠᱚᱢᱮᱰᱤ ᱫᱚ᱾ ᱫᱷᱚᱱᱤ ᱢᱟᱨᱰᱤ, Milan is the best comedian, ᱟᱹᱰᱤ ᱟᱹᱰᱤ ᱥᱟᱨᱦᱟᱣ᱾ ᱡᱚᱛᱚ ᱠᱚᱜᱮ ᱟᱹᱰᱤ ᱵᱮᱥ ᱵᱮᱥ ᱠᱚᱢᱮᱱᱴ ᱥᱮᱴᱮᱨ ᱟᱠᱟᱱᱟ᱾ ᱡᱟᱹᱦᱩ ᱱᱚᱰᱮ ᱟᱨᱚᱛᱤ ᱢᱟᱨᱰᱤ, ᱯᱚᱭᱥᱟ ᱨᱳᱡᱽᱜᱟᱨ ᱠᱚᱢᱮᱰᱤ ᱵᱮᱠᱟᱨ ᱟᱞᱚᱵᱤᱱ ᱟᱯᱞᱳᱰᱟ᱾ ᱟᱹᱰᱤ ᱟᱹᱰᱤ ᱥᱟᱨᱦᱟᱣ᱾ ᱟᱪᱪᱷᱟ, ᱱᱮᱠᱥᱴ ᱟᱨ ᱢᱤᱫᱴᱟᱝ ᱜᱟᱱ ᱵᱚᱱ ᱧᱮᱞ ᱧᱚᱜ ᱞᱮᱜᱮ᱾ ᱱᱚᱰᱮ ᱦᱟᱹᱛᱤᱭᱟᱜ ᱢᱤᱫᱴᱟᱝ ᱵᱚᱱ ᱟᱲᱟᱜ ᱞᱮᱜᱼᱟ, ᱵᱩᱡᱷᱟᱹᱣ ᱥᱮ? ᱦᱟᱹᱛᱤᱭᱟᱜ ᱢᱤᱫᱴᱟᱝ ᱵᱚᱱ ᱟᱲᱟᱜ ᱞᱮᱜᱼᱟ᱾ ᱛᱚ ᱦᱟᱹᱛᱤ ᱪᱮᱛᱟᱱ ᱨᱮ ᱪᱮᱫ ᱠᱚᱠᱚ ᱠᱚᱢᱮᱱᱴ ᱠᱟᱜᱼᱟ? ᱮᱢ ᱵᱟᱥᱩᱫᱮᱵ, ᱥᱚᱪᱮᱛᱚᱱᱛᱟ ᱚᱵᱷᱟᱵ, ᱵᱮᱥ ᱠᱟᱛᱷᱟ ᱜᱮᱠᱤᱱ ᱞᱟᱹᱭ ᱥᱚᱫᱚᱨ ᱠᱮᱜᱼᱟ᱾ ᱮᱠᱥᱟ ᱵᱟᱝᱞᱟ ᱛᱮᱠᱚ ᱠᱚᱢᱮᱱᱴ ᱠᱟᱜᱼᱟ, আমাকে ক্ষমা করে দাও, আমি বাংলা তো বুঝতে পারে না, বুঝতে পারে, পড়তে পারে না। ᱨᱟᱢᱨᱟᱭ ᱴᱩᱰᱩ, ᱟᱵᱚ ᱦᱚᱸ ᱱᱚᱰᱮ ᱪᱮᱫ ᱠᱤᱱ ᱚᱞ ᱠᱮᱜᱼᱟ? ᱟᱵᱚ ᱦᱚᱸ ᱵᱚᱱ ᱜᱚᱡ ᱠᱚᱣᱟ, ᱟᱫᱚ ᱡᱟᱦᱟᱸ ᱠᱟᱱ ᱜᱮ᱾ ᱦᱟᱹᱛᱤ ᱵᱚᱱ ᱜᱚᱡ ᱨᱩᱣᱟᱹᱲ ᱠᱚᱣᱟ᱾ ᱯᱷᱚᱨᱮᱥᱴ ᱨᱮᱜᱮ ᱵᱚᱱ ᱞᱟᱜᱟ ᱠᱚᱣᱟ, ᱯᱷᱚᱨᱮᱥᱴᱚᱨ ᱠᱚᱜᱮ ᱵᱚᱱ ᱞᱟᱜᱟ, ᱨᱟᱢᱨᱟᱭ ᱴᱩᱰᱩ ᱛᱟᱹᱠᱤᱱ ᱠᱤᱱ ᱞᱟᱹᱭ ᱠᱮᱜᱼᱟ᱾ ᱟᱨ ᱚᱱᱟ ᱢᱟ ᱚᱯᱨᱟᱫᱷ ᱥᱮᱱ ᱪᱟᱞᱟᱜ ᱠᱟᱱ ᱫᱚ, ᱯᱷᱚᱨᱮᱥᱴᱚᱨᱮᱢ ᱞᱟᱜᱟᱭᱟ ᱠᱤ ᱦᱟᱹᱛᱤᱢ ᱜᱚᱡᱮᱭᱟ, ᱚᱱᱛᱮ ᱚᱯᱨᱟᱫᱷ ᱥᱮᱱ ᱪᱟᱞᱟᱜ ᱠᱟᱱᱟ᱾ ᱱᱚᱜᱼᱚ ᱱᱚᱝᱠᱟ᱾ ᱢᱟᱱᱮ ᱨᱮᱧᱡᱟᱨ ᱯᱷᱚᱨᱮᱥᱴᱚᱨ ᱵᱚᱱ ᱞᱮᱵᱮᱫ ᱜᱚᱡ ᱠᱚᱣᱟ, ᱩᱫᱚᱭᱱᱟᱛᱷ ᱥᱚᱨᱮᱱ ᱛᱟᱹᱠᱤᱱ ᱠᱤᱱ ᱞᱟᱹᱭ ᱠᱮᱜᱼᱟ᱾ ᱠᱩᱲᱤ ᱚᱲᱟᱜ ᱥᱩᱨ ᱨᱮᱦᱚᱸ ᱦᱚᱞᱟᱱᱚᱜ ᱫᱟᱥᱨᱚᱛᱷᱤ ᱦᱟᱸᱥᱫᱟ ᱛᱤᱠᱤᱱ ᱠᱤᱱ ᱞᱟᱹᱭ ᱠᱮᱜᱼᱟ, ᱟᱹᱰᱤ ᱫᱩᱠ ᱠᱷᱚᱵᱚᱨ ᱠᱟᱱᱟ ᱵᱟᱦᱟᱫᱩᱨ ᱫᱟ᱾ ᱥᱟᱱᱩ ᱴᱩᱰᱩ ᱛᱤᱠᱤᱱ ᱠᱤᱱ ᱞᱟᱹᱭ ᱠᱮᱜᱼᱟ, ᱨᱟᱭᱥᱮᱱ ᱢᱩᱨᱢᱩ, ᱟᱹᱰᱤ ᱱᱚᱜᱼᱚ ᱱᱚᱝᱠᱟ ᱜᱷᱚᱴᱚᱱᱟ ᱠᱚ ᱜᱷᱚᱴᱟᱜ ᱠᱟᱱᱟ, ᱟᱹᱰᱤ ᱫᱩᱠ ᱜᱷᱚᱴᱚᱱᱟ᱾ ᱪᱮᱫ ᱵᱚᱱ ᱞᱟᱹᱭᱟ, ᱦᱟᱹᱛᱤ ᱥᱟᱞᱟᱜ ᱢᱟ ᱵᱟᱵᱚᱱ ᱫᱟᱲᱮᱭᱟᱜᱼᱟ, ᱵᱟᱵᱚᱱ ᱫᱟᱲᱮᱭᱟᱜᱼᱟ᱾ ᱟᱨ ᱵᱟᱫ ᱵᱟᱹᱠᱤ ᱯᱨᱟᱭ ᱡᱟᱭᱜᱟ ᱠᱚᱨᱮ ᱜᱮ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ᱾ ᱟᱨ ᱡᱟᱦᱟᱸᱭ ᱠᱚᱵᱚᱱ ᱠᱚᱢᱮᱱᱴ ᱠᱮᱜᱼᱟ, ᱨᱮᱧᱡᱚᱨ ᱵᱚᱱ ᱞᱮᱵᱮᱫ ᱜᱚᱡ ᱠᱚᱣᱟ ᱠᱤ ᱦᱟᱹᱛᱤ ᱵᱚᱱ ᱞᱮᱵᱮᱫ ᱜᱚᱡ ᱠᱚᱣᱟ, ᱚᱱᱟ ᱫᱚ ᱟᱵᱚ ᱢᱟᱱᱮ ᱦᱟᱱᱛᱮ ᱮᱴᱟᱜ ᱥᱮᱱ ᱵᱚᱱ ᱪᱟᱞᱟᱜᱼᱟ, ᱚᱱᱟ ᱫᱚ ᱟᱵᱚ ᱠᱚ ᱤᱫᱤ ᱵᱚᱱᱟ᱾ ᱦᱟᱹᱛᱤᱢ ᱡᱟᱦᱟᱸ ᱪᱤᱠᱟᱹᱭᱟ, ᱡᱤᱦᱚᱞᱚᱜ ᱟᱢ᱾ ᱯᱷᱚᱨᱮᱥᱴ ᱨᱮᱢ ᱡᱟᱦᱟᱸ ᱪᱤᱠᱟᱹᱭᱟ, ᱞᱟᱹᱭᱟ ᱠᱚ ᱰᱤᱭᱩᱴᱤ ᱚᱠᱛᱚ ᱨᱮ ᱱᱩᱠᱩ ᱟᱞᱮ ᱩᱞᱴᱟᱹ ᱠᱚ ᱫᱟᱞ ᱠᱮᱫ ᱞᱮᱭᱟ, ᱚᱱᱮ ᱜᱚᱴᱟ ᱚᱯᱨᱟᱫᱷ᱾ ᱢᱮᱱᱠᱷᱟᱱ ᱟᱵᱚ ᱫᱚᱠᱚ ᱜᱚᱡ ᱵᱚᱱᱟ, ᱴᱷᱤᱠ ᱜᱮᱭᱟ᱾ ᱪᱤᱱᱛᱟᱹᱢ ᱵᱩᱡᱷᱟᱹᱣ᱾ ᱦᱮᱸ᱾ ᱯᱩᱭᱥᱟᱹ ᱛᱮ ᱦᱚᱲ ᱫᱚᱭ ᱵᱟᱧᱪᱟᱜᱼᱟ? ᱩᱱᱤ ᱢᱟ ᱜᱚᱡ ᱦᱩᱭᱮᱱ᱾ ᱦᱚᱲ ᱜᱮ ᱠᱤᱨᱤᱧᱟᱹᱧ ᱢᱮ ᱥᱮ, ᱠᱤᱨᱤᱧ ᱨᱩᱣᱟᱹᱲᱟᱹᱧ ᱢᱮ᱾ ᱚᱱᱟ ᱦᱩᱭᱩᱜ ᱠᱟᱱᱟ ᱠᱟᱛᱷᱟ᱾ ᱟᱛᱨᱟ ᱫᱤᱱ ᱨᱮᱢ ᱜᱚᱡ ᱜᱚᱫ ᱠᱟᱫᱮᱭᱟ, ᱥᱮ ᱵᱟᱝᱟ? ᱰᱟᱺᱜᱩᱣᱟᱹ ᱠᱚᱲᱟ ᱠᱚ ᱟᱞᱮ ᱥᱮᱫ ᱨᱮ ᱢᱟᱱᱮ ᱜᱚᱡ, ᱟᱹᱰᱤ ᱫᱩᱠ ᱨᱮᱱᱟᱜ᱾ ᱟᱪᱪᱷᱟ, ᱴᱷᱤᱠ ᱜᱮᱭᱟ, ᱱᱚᱣᱟ ᱵᱷᱤᱰᱤᱭᱳ ᱠᱚ ᱧᱮᱞ ᱛᱟᱵᱚᱱ ᱯᱮ, ᱠᱚᱢᱮᱱᱴ ᱛᱟᱵᱚᱱ ᱯᱮ, ᱚᱠᱚᱭ ᱠᱚᱣᱟᱜ ᱦᱟᱸᱜ ᱵᱟᱹᱞᱤᱧ ᱯᱟᱲᱦᱟᱣ ᱥᱮᱴᱮᱨ ᱠᱟᱜᱼᱟ, ᱤᱠᱟᱹ ᱞᱤᱧ ᱠᱷᱚᱡᱚᱜᱼᱟ᱾ ᱟᱨ ᱢᱟᱱᱮ ᱵᱟᱹᱵᱩ ᱵᱤᱴᱤ ᱛᱤᱠᱤᱱ ᱜᱤᱫᱽᱨᱟᱹ ᱤᱫᱤ ᱠᱟᱛᱮ ᱯᱟᱲᱦᱟᱣ ᱫᱚ ᱴᱮᱱᱥᱚᱱ ᱜᱮᱭᱟ, ᱱᱩᱠᱤᱱ ᱟᱹᱲᱤᱥ ᱪᱟᱵᱟᱜ ᱟᱹᱠᱤᱱ, ᱦᱟᱱᱛᱮ ᱟᱹᱠᱤᱱ, ᱱᱟᱛᱮ ᱟᱹᱠᱤᱱ᱾ ᱵᱟᱹᱵᱩ ᱚᱠᱟ ᱞᱮᱠᱟᱭ ᱠᱚᱭᱚᱜ ᱛᱷᱤᱨ ᱠᱟᱜᱼᱟᱭ, ᱩᱱᱤ ᱵᱟᱞᱵᱟᱞᱟᱣ ᱪᱟᱵᱟᱭᱮᱱᱟ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾